ᱟᱞᱮ ᱚᱱᱠᱟᱱ ᱦᱚᱲ ᱠᱟᱱᱟᱞᱮ, ᱠᱞᱟᱥ 10 ᱫᱷᱟᱹᱵᱤᱡ ᱫᱤᱠᱩ ᱯᱩᱛᱷᱤ ᱞᱮ ᱯᱟᱲᱦᱟᱣ ᱠᱮᱫᱟ, ᱦᱟᱭᱟᱨ ᱥᱮᱠᱮᱱᱰᱟᱨᱤ ᱫᱷᱟᱹᱵᱤᱡ ᱦᱚᱸ ᱫᱤᱠᱩ ᱯᱩᱛᱷᱤ ᱞᱮ ᱯᱟᱲᱦᱟᱣ ᱠᱟᱫᱟ, ᱠᱞᱟᱥ 15 ᱫᱷᱟᱹᱵᱤᱡ, ᱵᱤᱮ ᱫᱷᱟᱹᱵᱤᱡ ᱦᱚᱸ ᱫᱤᱠᱩ ᱯᱩᱛᱷᱤ ᱞᱮ ᱯᱟᱲᱦᱟᱣ ᱠᱟᱫᱟ, ᱟᱨ ᱢᱟᱥᱴᱟᱨ ᱰᱤᱜᱽᱨᱤ ᱦᱚᱸ ᱫᱤᱠᱩ ᱯᱩᱛᱷᱤ ᱞᱮ ᱯᱟᱲᱦᱟᱣ ᱠᱟᱫᱟ᱾ ᱠᱚᱢ ᱥᱚᱢ ᱠᱟᱱᱟ ᱵᱚᱱ ᱟᱵᱚ? ᱦᱮᱸ? ᱢᱟᱥᱮ ᱢᱤᱫᱴᱮᱡ ᱫᱤᱠᱩ ᱡᱮᱴᱟ ᱦᱚᱲ ᱯᱩᱛᱷᱤ ᱯᱟᱲᱦᱟᱣ ᱞᱟᱜᱟᱣ ᱦᱚᱪᱚ, ᱯᱟᱲᱦᱟᱣ ᱵᱷᱮᱡᱟᱭ᱾ ᱯᱩᱛᱷᱤ ᱵᱤᱱᱟᱹ ᱚᱴᱟᱜ ᱛᱮᱜᱮ ᱠᱟᱹᱢᱤ ᱫᱤᱥᱚᱢᱮ ᱫᱟᱹᱲᱟ, ᱦᱮᱸ ᱥᱮ ᱵᱟᱝ? ᱯᱩᱛᱷᱤ ᱵᱤᱱᱟᱹ ᱚᱴᱟᱜ ᱛᱮᱜᱮ ᱠᱟᱹᱢᱤ ᱫᱤᱥᱚᱢᱮ ᱫᱟᱹᱲᱟ᱾ ᱚᱱᱟᱛᱮ ᱟᱞᱚᱯᱮ ᱦᱩᱫᱤᱥᱚᱜᱼᱟ, mark is not important. ᱵᱩᱡᱷᱟᱹᱣ? ᱢᱟᱨᱠ ᱫᱚ ᱤᱱᱟᱹᱜ ᱤᱢᱯᱚᱨᱴᱮᱱᱴ ᱫᱚ ᱵᱟᱝ ᱠᱟᱱᱟ᱾ अरे, मार्क कहाँ गिनती करता है दोस्त? ᱢᱟᱨᱠ ᱚᱠᱟ ᱨᱮᱠᱚ ᱦᱤᱥᱟᱹᱵᱟ ᱵᱟᱲᱟᱭ ᱯᱮ? ᱚᱠᱚᱭ ᱦᱚᱲ ᱴᱮᱴ ᱮᱠᱡᱟᱢᱮ ᱚᱞᱟ, ᱚᱸᱰᱮ ᱫᱚ 50%, ᱦᱮᱸ ᱥᱮ ᱵᱟᱝ? ᱦᱮᱸ ᱥᱮ ᱵᱟᱝ? ᱴᱮᱴ ᱚᱠᱚᱭ ᱚᱞᱟ, ᱚᱸᱰᱮ ᱫᱚ 50%᱾ ᱛᱷᱟᱨᱰ ᱜᱨᱮᱰ ᱨᱮᱭᱟᱜ ᱪᱟᱹᱠᱨᱤ ᱚᱠᱚᱭ ᱮᱯᱞᱟᱭᱟ, ᱚᱸᱰᱮ ᱫᱚ 50%᱾ ᱮᱯᱤᱮᱥᱥᱤ ᱟᱨ ᱤᱭᱩᱯᱤᱮᱥᱥᱤ ᱨᱮᱫᱚ ᱜᱨᱮᱡᱩᱭᱮᱥᱚᱱ ᱠᱚᱢᱯᱞᱤᱴ ᱠᱟᱛᱮ ᱡᱟᱦᱟᱸ ᱯᱟᱨᱥᱮᱱᱴᱮᱡᱽ ᱢᱮᱱᱟᱜᱼᱟ, ᱪᱮᱫ ᱜᱮ ᱯᱟᱨᱥᱮᱱᱴᱮᱡᱽ ᱵᱟᱹᱱᱩᱜᱼᱟ᱾ ᱮᱯᱤᱮᱥᱥᱤ ᱨᱮ, ᱤᱭᱩᱯᱤᱮᱥᱥᱤ ᱨᱮ ᱮᱠᱡᱟᱢ ᱨᱮᱫᱚ ᱪᱮᱫ ᱯᱟᱨᱥᱮᱱᱴᱮᱡᱽ ᱜᱮ ᱵᱟᱹᱱᱩᱜᱼᱟ᱾ ᱚᱱᱟ ᱫᱚ ᱵᱤᱱᱫᱟᱥ ᱯᱟᱲᱦᱟᱣ ᱯᱮ, ᱵᱤᱱᱫᱟᱥ ᱯᱟᱲᱦᱟᱣ ᱯᱮ, ᱜᱨᱮᱡᱩᱭᱮᱥᱚᱱ ᱯᱮ᱾ ᱟᱨ ᱮᱰᱟᱵᱞᱤᱭᱩᱰᱤᱥᱤ ᱢᱮᱱᱟᱜᱼᱟ, ᱥᱩᱯᱟᱨ 50 ᱢᱮᱱᱟᱜᱼᱟ, ᱤᱱᱟᱹ ᱠᱟᱛᱮ ᱪᱮᱫ ᱠᱚ ᱢᱮᱛᱟᱜᱼᱟ, ᱟᱥᱟᱢ ᱥᱚᱨᱠᱟᱨᱟᱜ ᱢᱮᱱᱟᱜᱼᱟ, ᱫᱩᱱᱤᱭᱟᱹ ᱨᱮᱭᱟᱜ ᱱᱤᱛᱚᱜ ᱠᱳᱨᱥ, ᱪᱮᱫ ᱠᱚ ᱢᱮᱛᱟᱜᱼᱟ, ᱠᱳᱪᱤᱝ ᱞᱟᱹᱜᱤᱫ ᱦᱚᱸ ᱠᱳᱨᱥ ᱢᱮᱱᱟᱜᱼᱟ, ᱟᱨ ᱮᱠᱡᱟᱢ ᱢᱟ ᱦᱩᱭᱩᱜ ᱠᱟᱱ ᱜᱮᱭᱟ᱾ ᱠᱷᱟᱹᱞᱤ ᱞᱟᱦᱟ ᱫᱤᱱ ᱫᱚ ᱟᱵᱚ ᱞᱟᱹᱭ ᱵᱚᱱ ᱞᱟᱹᱜᱤᱫ, ᱟᱵᱚ ᱡᱮ ᱪᱮᱫ ᱠᱚ ᱢᱮᱛᱟᱜᱼᱟ, ᱚᱠᱟᱴᱟᱜ ᱞᱟᱭᱤᱱ ᱵᱚᱱ ᱯᱟᱲᱦᱟᱣᱟ, ᱚᱱᱟ ᱞᱟᱹᱭ ᱵᱚᱱ ᱞᱟᱹᱜᱤᱫ ᱦᱚᱲ ᱵᱟᱠᱚ ᱛᱟᱦᱮᱸ ᱠᱟᱱᱟ᱾ ᱟᱨ ᱚᱱᱟ ᱦᱚᱲ ᱵᱟᱠᱚ ᱛᱟᱦᱮᱸ ᱠᱟᱱ ᱠᱷᱟᱹᱛᱤᱨ ᱛᱮ ᱛᱤᱦᱤᱧ ᱢᱤᱫᱴᱮᱡ ᱡᱤᱱᱤᱥ ᱟᱹᱨᱤ ᱵᱟᱸᱫᱤᱭ ᱯᱮ, ᱮᱴᱟᱜ ᱮᱴᱟᱜ ᱡᱟᱹᱛ ᱫᱚ ᱢᱮᱴᱨᱤᱠ ᱠᱚ ᱯᱟᱥ ᱞᱮᱠᱷᱟᱱ ᱦᱚᱸ ᱪᱟᱹᱠᱨᱤ ᱠᱚ ᱮᱯᱞᱟᱭᱟ, ᱦᱟᱭᱟᱨ ᱥᱮᱠᱮᱱᱰᱟᱨᱤ ᱠᱚ ᱯᱟᱥ ᱞᱮᱠᱷᱟᱱ ᱦᱚᱸ ᱪᱟᱹᱠᱨᱤ ᱠᱚ ᱮᱯᱞᱟᱭᱟ, ᱵᱤᱮ ᱠᱚ ᱯᱟᱥ ᱞᱮᱠᱷᱟᱱ ᱦᱚᱸ ᱪᱟᱹᱠᱨᱤ ᱠᱚ ᱮᱯᱞᱟᱭᱟ, ᱮᱢᱮ ᱠᱚ ᱯᱟᱥ ᱞᱮᱠᱷᱟᱱ ᱦᱚᱸ ᱪᱟᱹᱠᱨᱤ ᱠᱚ ᱮᱯᱞᱟᱭᱟ᱾ ᱦᱮᱸ ᱥᱮ ᱵᱟᱝ? ᱵᱟᱠᱚ ᱮᱯᱞᱟᱭᱟ? ᱡᱚᱛᱚ ᱦᱚᱲ ᱠᱚ ᱮᱯᱞᱟᱭᱮᱫᱟ᱾ ᱟᱵᱚ ᱦᱚᱲ ᱡᱟᱹᱛ ᱪᱟᱹᱠᱨᱤ ᱵᱟᱵᱚᱱ ᱮᱯᱞᱟᱭᱮᱫ ᱠᱟᱱᱛᱮ ᱮᱴᱟᱜ ᱡᱟᱹᱛ ᱠᱚ ᱢᱮᱱᱫᱟ, ᱱᱚᱠᱨᱤ ᱪᱩᱠᱨᱤ ᱨᱮ ᱵᱟᱹᱱᱩᱜ ᱠᱚᱣᱟ ᱟᱵᱚᱨᱮᱱ, ᱩᱠᱤᱞ ᱯᱩᱞᱤᱥ ᱨᱮ ᱵᱟᱹᱱᱩᱜ ᱠᱚᱣᱟ ᱟᱵᱚᱨᱮᱱ, ᱱᱟᱨᱥ ᱰᱚᱠᱴᱚᱨ ᱨᱮ ᱟᱵᱚᱨᱮᱱ ᱦᱚᱲ ᱵᱟᱹᱱᱩᱜ ᱠᱚᱣᱟ᱾ ᱚᱱᱟᱛᱮ ᱮᱴᱟᱜ ᱡᱟᱹᱛ ᱠᱚ ᱢᱮᱱᱫᱟ ᱥᱟᱱᱛᱟᱲ ᱡᱟᱹᱛ ᱫᱚ ᱵᱟᱠᱚ ᱯᱟᱲᱦᱟᱜ ᱠᱟᱱᱟ᱾ ᱯᱟᱲᱦᱟᱜ ᱠᱟᱱ ᱜᱮᱭᱟᱞᱮ, ᱢᱮᱱᱠᱷᱟᱱ ᱚᱱᱟ ᱠᱟᱛᱷᱟ ᱚᱠᱚᱭ ᱞᱟᱹᱭ ᱵᱚᱱᱟ ᱡᱮ ᱢᱤᱫᱴᱮᱱ ᱰᱤᱥᱤ ᱚᱯᱷᱤᱥ ᱨᱮ ᱡᱚᱛᱚ ᱫᱚ ᱵᱤᱮ ᱯᱟᱥ ᱦᱚᱲ ᱫᱚᱠᱚ ᱵᱟᱝ ᱠᱟᱱᱟ, ᱢᱤᱫᱴᱮᱱ ᱮᱥᱰᱤᱳ ᱚᱯᱷᱤᱥ ᱨᱮ ᱡᱚᱛᱚ ᱦᱚᱲ ᱦᱟᱭᱟᱨ ᱥᱮᱠᱮᱱᱰᱟᱨᱤ ᱯᱟᱥ ᱫᱚᱠᱚ ᱵᱟᱝ ᱠᱟᱱᱟ᱾ ᱚᱱᱟ ᱢᱮᱴᱨᱤᱠ ᱯᱷᱮᱞ ᱠᱷᱚᱱ ᱮᱦᱚᱵ ᱠᱟᱛᱮ ᱵᱤᱮ ᱯᱟᱥ, ᱮᱢᱮ ᱯᱟᱥ ᱫᱷᱟᱹᱵᱤᱡ ᱦᱚᱲ ᱠᱚ ᱪᱟᱹᱠᱨᱤᱭᱮᱫᱟ᱾ ᱢᱮᱱᱠᱷᱟᱱ ᱚᱱᱟ ᱠᱟᱛᱷᱟ ᱞᱟᱹᱭ ᱞᱟᱹᱜᱤᱫ ᱟᱵᱚᱨᱮᱱ ᱦᱚᱲ ᱠᱟᱹᱢᱤᱭᱮᱫ ᱠᱟᱱ ᱡᱚᱛᱚ ᱦᱚᱲ ᱫᱚ ᱵᱤᱮ ᱯᱟᱥ ᱫᱚᱠᱚ ᱵᱟᱝ ᱠᱟᱱᱟ᱾ ᱢᱮᱱᱠᱷᱟᱱ ᱵᱟঙᱟᱞᱤ ᱨᱮᱱ ᱟᱨ ᱫᱤᱠᱩ ᱨᱮᱱ, ᱢᱩᱥᱞᱟᱹ ᱨᱮᱱ ᱟᱨ ᱢᱤᱪᱚ ᱨᱮᱱ, ᱩᱱᱠᱩ ᱨᱮᱱ ᱫᱚ ᱢᱮᱱᱟᱜ ᱠᱚᱛᱟ ᱠᱚᱣᱟ ᱟᱨ ᱠᱚ ᱞᱟᱹᱭ ᱟᱠᱚ ᱠᱟᱱᱟ ᱡᱮ ᱟᱢ ᱢᱮᱴᱨᱤᱠ ᱯᱟᱥ ᱠᱟᱛᱮ ᱦᱚᱸ ᱠᱟᱹᱢᱤ ᱫᱤᱥᱚᱢ ᱫᱚ ᱟᱞᱚᱢ ᱪᱟᱞᱟᱜᱼᱟ, ᱦᱟᱭᱟᱨ ᱥᱮᱠᱮᱱᱰᱟᱨᱤ ᱯᱟᱥ ᱠᱟᱛᱮ ᱦᱚᱸ ᱯᱨᱟᱭᱵᱷᱮᱴ ᱨᱮᱫᱚ ᱟᱞᱚᱢ ᱪᱟᱹᱠᱨᱤᱭᱟ᱾ ᱚᱱᱠᱟᱱᱟᱜ ᱦᱚᱸ ᱥᱚᱨᱠᱟᱨᱟᱜ ᱪᱟᱹᱠᱨᱤ ᱢᱮᱱᱟᱜᱼᱟ, ᱚᱠᱟᱴᱟᱜ ᱫᱚ ᱟᱢ ᱫᱚ ᱦᱟᱭᱟᱨ ᱥᱮᱠᱮᱱᱰᱟᱨᱤ ᱯᱟᱥ ᱠᱟᱛᱮ ᱥᱚᱨᱠᱟᱨᱤ ᱪᱟᱹᱠᱨᱤᱢ ᱧᱟᱢ ᱫᱟᱲᱮᱭᱟᱜᱼᱟ, ᱢᱮᱴᱨᱤᱠ ᱯᱟᱥ ᱠᱟᱛᱮ ᱦᱚᱸ ᱥᱚᱨᱠᱟᱨᱤ ᱪᱟᱹᱠᱨᱤᱢ ᱧᱟᱢ ᱫᱟᱲᱮᱭᱟᱜᱼᱟ᱾ ᱚᱱᱟ ᱠᱟᱛᱷᱟ ᱞᱟᱹᱭ ᱡᱟᱹᱦᱤᱨ ᱵᱚᱱ ᱞᱟᱹᱜᱤᱫ ᱦᱚᱲ ᱵᱟᱹᱱᱩᱜ ᱠᱚᱛᱟ ᱵᱚᱱᱟ᱾ ᱚᱱᱟ ᱛᱮᱜᱮ ᱛᱮᱦᱮᱧ ᱤᱱᱴᱟᱨ ᱠᱚᱞᱮᱡᱽ ᱠᱚᱠᱲᱟᱡᱷᱟᱲ ᱚᱞ ᱥᱟᱱᱛᱟᱲ ᱥᱴᱩᱰᱮᱱᱴ ᱤᱭᱩᱱᱤᱭᱚᱱ ᱫᱚ ᱠᱮᱨᱤᱭᱟᱨ ᱠᱟᱣᱩᱱᱥᱮᱞᱤᱝ ᱮ ᱫᱚᱦᱚ ᱠᱮᱫᱟ᱾ ᱠᱮᱨᱤᱭᱟᱨ ᱠᱟᱣᱩᱱᱥᱮᱞᱤᱝ ᱮ ᱫᱚᱦᱚ ᱠᱮᱫᱟ ᱛᱟᱠᱤ ᱟᱯᱮ ᱚᱱᱟ 10 ᱵᱚᱪᱷᱚᱨ ᱡᱮᱯᱮ ᱯᱟᱲᱦᱟᱣᱮᱫ ᱠᱟᱱ, 12 ᱵᱚᱪᱷᱚᱨ ᱡᱮᱯᱮ ᱯᱟᱲᱦᱟᱣᱮᱫ ᱠᱟᱱ, ᱱᱚᱣᱟ 15 ᱵᱚᱪᱷᱚᱨ ᱟᱨ 17 ᱵᱚᱪᱷᱚᱨ ᱯᱮ ᱯᱟᱲᱦᱟᱣᱮᱫ ᱠᱟᱱ, ᱱᱚᱣᱟ ᱫᱟᱢᱟᱱ ᱥᱚᱢᱚᱭ, ᱱᱚᱣᱟ ᱥᱚᱢᱚᱭ ᱫᱚ ᱠᱤᱨᱤᱧ ᱛᱮᱦᱚᱸ ᱵᱟᱝ ᱧᱟᱢᱚᱜᱼᱟ᱾ ᱱᱚᱣᱟ ᱤᱱᱟᱹᱜ ᱰᱷᱮᱨ ᱯᱟᱲᱦᱟᱣ ᱠᱟᱛᱮ ᱡᱩᱫᱤ ᱟᱵᱚ ᱟᱵᱚᱣᱟᱜ ᱠᱮᱨᱤᱭᱟᱨ ᱵᱟᱵᱚᱱ ᱵᱮᱱᱟᱣ ᱫᱟᱲᱮᱭᱟᱜ ᱠᱷᱟᱱ, ᱟᱵᱚᱣᱟᱜ ᱵᱷᱚᱵᱤᱥᱥᱚᱛ ᱡᱩᱫᱤ ᱵᱟᱵᱚᱱ ᱱᱤᱨᱤᱠ ᱫᱟᱲᱮᱭᱟᱜ ᱠᱷᱟᱱ, ᱱᱚᱣᱟ 17 ᱵᱚᱪᱷᱚᱨ ᱡᱩᱫᱤ ᱟᱵᱚ ᱡᱟᱦᱟᱸ ᱨᱮᱵᱚᱱ ᱠᱟᱹᱢᱤ ᱞᱮᱠᱷᱟᱱ, ᱡᱟᱦᱟᱱᱟᱜ ᱵᱚᱱ ᱪᱮᱠᱟ ᱞᱮᱠᱷᱟᱱ, ᱞᱟᱠᱷ ᱴᱟᱠᱟ ᱠᱟᱢᱟᱣ ᱠᱟᱛᱮ ᱢᱚᱡᱽ ᱢᱚᱡᱽ ᱚᱲᱟᱜ ᱫᱩᱣᱟᱹᱨ ᱵᱚᱱ ᱵᱮᱱᱟᱣ ᱠᱮᱭᱟ᱾ ᱵᱮᱱᱟᱣ ᱫᱟᱲᱮ ᱠᱮᱭᱟ ᱵᱚᱱ ᱥᱮ ᱵᱟᱝ? ᱵᱮᱱᱟᱣ ᱫᱟᱲᱮ ᱠᱮᱭᱟ ᱵᱚᱱ᱾ ᱢᱮᱱᱠᱷᱟᱱ ᱱᱚᱜᱼᱚᱭ ᱱᱚᱣᱟ ᱟᱵᱚ ᱠᱷᱚᱱ ᱥᱤᱱᱤᱭᱚᱨ, ᱟᱯᱮ ᱠᱷᱚᱱ ᱥᱤᱱᱤᱭᱚᱨ, ᱚᱠᱚᱭ ᱠᱚ ᱯᱟᱲᱦᱟᱣ ᱩᱰᱩᱠᱮᱱ, ᱚᱠᱚᱭ ᱟᱫᱷᱟ ᱯᱟᱲᱦᱟᱣ ᱛᱮᱠᱚ ᱯᱟᱲᱦᱟᱣ ᱠᱚ ᱵᱟᱹᱜᱤ ᱠᱮᱫ, ᱩᱱᱠᱩ ᱚᱱᱟ ᱞᱟᱹᱭ ᱞᱟᱹᱜᱤᱫ ᱦᱚᱲ ᱵᱟᱠᱚ ᱛᱟᱦᱮᱸ ᱠᱟᱱᱟ, ᱩᱱᱠᱩ ᱚᱱᱟ ᱵᱩᱡᱷᱟᱹᱣ ᱦᱚᱪᱚ ᱠᱚ ᱞᱟᱹᱜᱤᱫ ᱦᱚᱲ ᱵᱟᱠᱚ ᱛᱟᱦᱮᱸ ᱠᱟᱱᱟ᱾ ᱟᱨ ᱚᱱᱟᱛᱮ ᱩᱱᱠᱩ ᱦᱚᱸ ᱟᱞᱚᱯᱮ ᱦᱩᱫᱤᱥᱟ ᱡᱮ ᱨᱟᱹᱥᱠᱟᱹ ᱛᱮ ᱟᱠᱚᱣᱟᱜ ᱜᱚᱲᱟ ᱨᱮᱱ ᱰᱟᱝᱨᱟ ᱟᱹᱠᱷᱨᱤᱧ ᱠᱟᱛᱮ, ᱨᱟᱹᱥᱠᱟᱹ ᱛᱮ ᱟᱠᱚᱣᱟᱜ ᱡᱟᱭᱜᱟ ᱵᱚᱱᱫᱷᱚᱠ ᱠᱟᱛᱮ ᱠᱟᱹᱢᱤ ᱫᱤᱥᱚᱢ ᱫᱚ ᱵᱟᱠᱚ ᱪᱟᱞᱟᱣ ᱠᱟᱱᱟ᱾ ᱢᱮᱱᱠᱷᱟᱱ ᱩᱱᱠᱩ ᱰᱟᱦᱟᱨ ᱩᱫᱩᱜ ᱠᱚ ᱞᱟᱹᱜᱤᱫ ᱦᱚᱲ ᱵᱟᱠᱚ ᱛᱟᱦᱮᱸ ᱠᱟᱱᱟ, ᱩᱱᱠᱩ ᱟᱥ ᱮᱢᱟ ᱠᱚ ᱞᱟᱹᱜᱤᱫ ᱦᱚᱲ ᱵᱟᱠᱚ ᱛᱟᱦᱮᱸ ᱠᱟᱱᱟ᱾ ᱩᱱᱠᱩ ᱠᱚ ᱪᱤᱱᱛᱟᱹᱭᱮᱫ ᱛᱟᱦᱮᱱᱟ, ᱯᱷᱟᱥᱴ ᱰᱤᱵᱤᱥᱚᱱ ᱡᱩᱫᱤ ᱵᱟᱞᱮ ᱯᱟᱥ ᱞᱮᱠᱷᱟᱡ, ᱯᱷᱟᱥᱴ ᱠᱞᱟᱥ ᱡᱩᱫᱤ ᱵᱟᱞᱮ ᱯᱟᱥ ᱞᱮᱠᱷᱟᱡ, ᱱᱚᱣᱟ ᱯᱟᱲᱦᱟᱣ ᱟᱹᱣᱲᱤᱭᱟ ᱦᱩᱭᱩᱜ ᱛᱟᱞᱮᱭᱟ᱾ ᱚᱱᱟ ᱮᱱᱠᱟᱨᱮᱡᱽ ᱵᱟᱠᱚ ᱧᱟᱢᱮᱫ ᱠᱟᱱ ᱠᱷᱟᱹᱛᱤᱨ ᱛᱮ ᱛᱤᱦᱤᱧ ᱩᱱᱠᱩ ᱠᱟᱹᱢᱤ ᱫᱤᱥᱚᱢ ᱠᱚ ᱪᱟᱞᱟᱣ ᱠᱟᱱᱟ᱾ ᱤᱱᱴᱟᱨ ᱠᱚᱞᱮᱡᱽ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱯᱮ ᱞᱟᱹᱜᱤᱫ ᱠᱮᱨᱤᱭᱟᱨ ᱠᱟᱣᱩᱱᱥᱮᱞᱤᱝ ᱮ ᱫᱚᱦᱚ ᱠᱮᱫᱟ, ᱛᱟᱠᱤ ᱟᱯᱮ ᱚᱱᱟ ᱯᱮ ᱵᱩᱡᱷᱟᱹᱣ ᱫᱟᱲᱮᱭᱟᱜ᱾ ᱟᱨᱮ, ᱯᱟᱲᱦᱟᱣ ᱫᱚ ᱡᱳᱨ ᱡᱚᱵᱚᱥᱛᱤ ᱫᱚ ᱵᱟᱝ ᱠᱟᱱᱟ ᱡᱮ ᱮᱢ ᱮ ᱜᱮ ᱯᱟᱥ ᱦᱩᱭᱩᱜ ᱡᱚᱲᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱯᱟᱲᱦᱟᱣ ᱡᱤᱱᱤᱥ ᱫᱚ ᱠᱟᱱᱟ ᱱᱚᱞᱮᱡᱽ ᱦᱟᱛᱟᱣ᱾ ᱫᱷᱟᱹᱨᱛᱤ ᱨᱮ ᱵᱟᱨᱭᱟ ᱡᱤᱱᱤᱥ ᱦᱟᱛᱟᱣ ᱟᱹᱰᱤ ᱤᱢᱯᱚᱨᱴᱮᱱᱴ ᱜᱮᱭᱟ᱾ ᱫᱷᱟᱹᱨᱛᱤ ᱨᱮ ᱡᱩᱫᱤ ᱵᱚᱨᱛᱚᱢᱟᱱ ᱡᱩᱜᱽ ᱨᱮᱢ ᱞᱟᱦᱟᱜ ᱠᱷᱟᱱ, ᱵᱟᱨᱭᱟ ᱡᱤᱱᱤᱥ ᱟᱹᱰᱤ ᱤᱢᱯᱚᱨᱴᱮᱱᱴ ᱜᱮᱭᱟ᱾ ᱯᱟᱹᱦᱤᱞᱟ ᱫᱚ ᱦᱩᱭᱱᱟ ᱤᱱᱯᱷᱚᱨᱢᱮᱥᱚᱱ᱾ ᱯᱟᱹᱦᱤᱞᱟ ᱫᱚ ᱦᱩᱭᱱᱟ ᱟᱢ ᱴᱷᱮᱱ ᱤᱱᱯᱷᱚᱨᱢᱮᱥᱚᱱ ᱦᱩᱭᱩᱜ ᱛᱟᱦᱮᱱ ᱡᱟᱹᱨᱩᱲᱟ, ᱟᱨ ᱵᱟᱝᱠᱷᱟᱱ ᱮᱢ ᱮ ᱪᱮᱛᱟᱱ ᱠᱷᱚᱱ ᱯᱤᱮᱭᱤᱪᱰᱤ ᱠᱟᱛᱮ ᱟᱨᱦᱚᱸ ᱰᱚᱵᱚᱞ ᱯᱤᱮᱭᱤᱪᱰᱤ ᱠᱟᱛᱮ ᱦᱚᱸ ᱪᱮᱫ ᱦᱚᱸ ᱵᱟᱢ ᱪᱤᱠᱟ ᱫᱟᱲᱮᱭᱟᱜᱼᱟ᱾ ᱟᱢ ᱴᱷᱮᱱ ᱟᱢ ᱚᱠᱟᱴᱟᱜ ᱮᱢ ᱯᱟᱲᱦᱟᱣᱮᱫ ᱠᱟᱱᱟ, ᱯᱟᱲᱦᱟᱣᱟᱜ ᱡᱤᱱᱤᱥ ᱤᱭᱩᱴᱤᱞᱟᱭᱤᱡᱽ ᱞᱟᱹᱜᱤᱫ ᱦᱚᱸ ᱟᱢ ᱴᱷᱮᱱ ᱤᱱᱯᱷᱚᱨᱢᱮᱥᱚᱱ ᱡᱟᱹᱨᱩᱲᱟ᱾ ᱢᱮᱱᱠᱷᱟᱱ ᱤᱱᱯᱷᱚᱨᱢᱮᱥᱚᱱ ᱟᱢ ᱧᱟᱢ ᱞᱟᱹᱜᱤᱫ, ᱚᱱᱟ ᱤᱱᱯᱷᱚᱨᱢᱮᱥᱚᱱ ᱧᱟᱢ ᱞᱟᱹᱜᱤᱫ ᱦᱚᱸ ᱟᱢ ᱴᱷᱮᱱ ᱱᱚᱞᱮᱡᱽ ᱛᱟᱦᱮᱱ ᱡᱟᱹᱨᱩᱲᱟ᱾ ᱣᱤᱫᱟᱣᱩᱴ ᱱᱚᱞᱮᱡᱽ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱵᱚ ᱴᱷᱮᱱ ᱱᱚᱞᱮᱡᱽ ᱨᱮᱭᱟᱜ ᱠᱨᱟᱭᱥᱤᱥ ᱢᱮᱱᱟᱜᱼᱟ, ᱱᱚᱞᱮᱡᱽ ᱨᱮᱭᱟᱜ ᱠᱟᱹᱢᱤ ᱢᱮᱱᱟᱜᱼᱟ᱾ ᱚᱱᱟ ᱠᱷᱟᱹᱛᱤᱨ ᱛᱮ ᱟᱵᱚ ᱚᱱᱟ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱵᱚᱨᱮᱱ ᱫᱤᱫᱤ ᱛᱟᱠᱚ, ᱟᱵᱚᱨᱮᱱ ᱵᱚᱭᱦᱟ ᱛᱟᱠᱚ, ᱟᱵᱚᱨᱮᱱ ᱫᱟᱫᱟ ᱛᱟᱠᱚ, ᱥᱮ ᱟᱵᱚᱨᱮᱱ ᱦᱤᱞᱤ ᱫᱟᱹᱭ ᱛᱟᱠᱚ, ᱩᱱᱠᱩ ᱦᱚᱸ ᱦᱟᱭᱟᱨ ᱥᱮᱠᱮᱱᱰᱟᱨᱤ ᱯᱟᱥ ᱠᱟᱛᱮ, ᱰᱤᱜᱽᱨᱤ ᱯᱟᱥ ᱠᱟᱛᱮ ᱮᱢᱚᱱ ᱜᱮ ᱢᱮᱱᱟᱜ ᱠᱚᱣᱟ, ᱮᱢᱚᱱ ᱜᱮ ᱢᱮᱱᱟᱜ ᱠᱚᱣᱟ᱾ That means ᱩᱱᱠᱩ ᱚᱱᱟ ᱠᱚ ᱦᱩᱫᱤᱥᱮᱫ ᱠᱟᱱᱟ, ᱟᱞᱮ ᱞᱟᱹᱜᱤᱫ ᱫᱚ ᱯᱨᱟᱭᱵᱷᱮᱴ ᱥᱠᱩᱞ ᱠᱟᱱ ᱜᱮᱭᱟ ᱢᱤᱫᱴᱮᱱ ᱥᱮᱴᱮᱞᱢᱮᱱᱴ᱾ ᱟᱨ ᱚᱱᱟ ᱯᱨᱟᱭᱵᱷᱮᱴ ᱥᱠᱩᱞ ᱨᱮᱭᱟᱜ ᱥᱮᱴᱮᱞᱢᱮᱱᱴ ᱠᱷᱟᱹᱛᱤᱨ ᱛᱮ ᱟᱫᱚ ᱩᱱᱠᱩ ᱫᱚ ᱟᱠᱚᱣᱟᱜ ᱥᱚᱝᱥᱟᱨ ᱵᱟᱹᱜᱤᱭᱟᱜ ᱦᱩᱭᱩᱜ ᱠᱟᱱ ᱛᱟᱠᱚᱣᱟ, ᱟᱠᱚᱣᱟᱜ ᱜᱷᱟᱨᱚᱸᱡᱽ ᱵᱟᱹᱜᱤᱭᱟᱜ ᱦᱩᱭᱩᱜ ᱠᱟᱱ ᱛᱟᱠᱚᱣᱟ, ᱟᱨ ᱛᱟᱭᱚᱢ ᱛᱮ ᱚᱱᱟ ᱜᱷᱟᱨᱚᱸᱡᱽ ᱰᱟᱢᱵᱟᱰᱳᱞᱚᱜ ᱠᱟᱱᱟ᱾ ᱛᱚ ᱚᱱᱟ ᱠᱷᱟᱹᱛᱤᱨ ᱛᱮ ᱯᱷᱨᱮᱥᱟᱨᱥ ᱠᱟᱱ ᱥᱴᱟᱰᱤ ᱞᱟᱭᱤᱯᱷ ᱨᱮᱭᱟᱜ ᱤᱱᱴᱟᱨᱮᱥᱴᱤᱝ ᱩᱛᱟᱹᱨ ᱟᱨ ᱮᱱᱡᱚᱭᱢᱮᱱᱴ ᱩᱛᱟᱹᱨ ᱫᱚ ᱪᱮᱫ ᱠᱟᱱᱟ? ᱯᱷᱨᱮᱥᱟᱨᱥ, ᱦᱮᱸ ᱥᱮ ᱵᱟᱝ? ᱵᱟᱨᱭᱟ ᱫᱤᱱ ᱢᱮᱱᱟᱜᱼᱟ, ᱢᱟᱥᱮ ᱞᱟᱹᱭ ᱯᱮ ᱪᱮᱫ ᱪᱮᱫ? ᱵᱟᱨᱭᱟ ᱫᱤᱱ ᱢᱮᱱᱟᱜᱼᱟ ᱥᱯᱮᱥᱟᱞ᱾ ᱰᱤᱜᱽᱨᱤ ᱨᱮᱢ ᱦᱮᱡ ᱞᱮᱱᱠᱷᱟᱱ ᱫᱚ ᱯᱷᱨᱮᱥᱟᱨᱥ, ᱦᱟᱭ ᱥᱠᱩᱞ ᱨᱮᱢ ᱛᱟᱦᱮᱱ ᱠᱷᱟᱡ ᱫᱚ ᱪᱤᱞᱰᱨᱮᱱᱥ ᱰᱮ, ᱦᱮᱸ ᱥᱮ ᱵᱟᱝ? ᱱᱚᱣᱟ ᱫᱚ ᱤᱢᱯᱚᱨᱴᱮᱱᱴ ᱜᱮᱭᱟ ᱟᱨ ᱤᱱᱴᱟᱨᱮᱥᱴᱤᱝ ᱜᱮᱭᱟ᱾ ᱟᱨ ᱚᱱᱟ ᱡᱮᱢᱚᱱ ᱟᱵᱚᱣᱟᱜ ᱤᱱᱴᱟᱨᱮᱥᱴ ᱛᱟᱦᱮᱱ, ᱚᱱᱟ ᱠᱷᱟᱹᱛᱤᱨ ᱛᱮ ᱱᱚᱣᱟ ᱯᱷᱨᱮᱥᱟᱨᱥ ᱠᱚ ᱦᱩᱭ ᱦᱚᱪᱚᱭᱮᱫ ᱠᱟᱱ, ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱯᱷᱨᱮᱥᱟᱨᱥ ᱦᱩᱭ ᱦᱚᱪᱚᱭ ᱨᱮᱭᱟᱜ ᱢᱚᱛᱞᱚᱵ ᱫᱚ ᱱᱚᱣᱟ ᱠᱟᱱᱟ, ᱛᱤᱦᱤᱧ ᱚᱠᱚᱭ ᱜᱤᱫᱽᱨᱟᱹ, ᱚᱠᱚᱭ ᱟᱵᱚᱨᱮᱱ ᱥᱤᱱᱤᱭᱚᱨ ᱠᱚ ᱯᱟᱲᱦᱟᱣ ᱠᱮᱫ, ᱚᱠᱚᱭ ᱰᱤᱜᱽᱨᱤ ᱛᱷᱟᱨᱰ ᱥᱮᱢ, ᱯᱷᱳᱨᱛᱷ ᱥᱮᱢ ᱨᱮ ᱢᱮᱱᱟᱜ ᱠᱚ, ᱚᱠᱚᱭ ᱢᱟᱥᱴᱟᱨ ᱰᱤᱜᱽᱨᱤ ᱥᱮᱠᱮᱱᱰ ᱥᱮᱢ, ᱛᱷᱟᱨᱰ ᱥᱮᱢ ᱨᱮ ᱢᱮᱱᱟᱜ ᱠᱚ, ᱚᱠᱚᱭ ᱦᱟᱭᱟᱨ ᱥᱮᱠᱮᱱᱰᱟᱨᱤ ᱠᱚ ᱯᱟᱲᱦᱟᱣᱮᱫ ᱠᱟᱱ, ᱩᱱᱠᱩ ᱛᱤᱦᱤᱧ ᱟᱠᱚ ᱚᱱᱟ ᱪᱟᱞᱟᱣ ᱯᱟᱨᱚᱢᱮᱱ ᱫᱤᱱ ᱨᱮ ᱚᱠᱟ ᱠᱚ ᱯᱟᱲᱦᱟᱣ ᱠᱮᱫ, ᱢᱤᱫᱴᱮᱱ ᱠᱚᱞᱮᱡᱽ ᱨᱮ ᱪᱮᱫ ᱞᱮᱠᱟ ᱚᱱᱩᱵᱷᱚᱵ ᱛᱟᱦᱮᱱᱟ, ᱪᱮᱫ ᱞᱮᱠᱟ ᱟᱹᱭᱠᱟᱹᱜᱼᱟ, ᱛᱤᱦᱤᱧ ᱚᱱᱟ ᱨᱮᱭᱟᱜ ᱢᱤᱫᱴᱮᱱ ᱥᱮᱭᱟᱨᱤᱝ ᱨᱮᱭᱟᱜ ᱯᱞᱟᱴᱯᱷᱚᱨᱢ᱾